ᱡᱚᱦᱟᱨ ᱜᱮ ᱛᱟᱵᱚᱱ᱾ ᱠᱟᱹᱴᱤᱡ ᱞᱤᱧ ᱦᱮᱡ ᱧᱚᱜ ᱟᱠᱟᱱᱟ ᱱᱚᱛᱮ᱾ ᱪᱚᱞᱚ, ᱠᱟᱹᱴᱤᱡ ᱞᱟᱝ ᱨᱚᱯᱚᱲ ᱧᱚᱜᱚᱜᱼᱟ᱾ ᱥᱟᱵᱥᱠᱨᱟᱭᱵᱟᱨ ᱠᱚ ᱥᱟᱞᱟᱜ᱾ ᱱᱤᱛᱚᱜ ᱫᱚ ᱚᱠᱛᱚ ᱫᱚ ᱦᱩᱭᱮᱱ ᱜᱮᱭᱟ 8 ᱵᱟᱡᱮ ᱦᱩᱭᱩᱜᱼᱟ᱾ ᱦᱚᱸ, 9 ᱵᱟᱡᱮ ᱦᱩᱭᱩᱜ ᱞᱟᱹᱜᱤᱫ᱾ 9 ᱵᱟᱡᱮ ᱦᱩᱭᱩᱜ ᱠᱟᱱᱟ᱾ ᱟᱫᱚ ᱟᱞᱮ ᱫᱚ ᱢᱤᱫᱴᱟᱝ ᱢᱩᱵᱷᱤ ᱥᱩᱴᱤᱝ ᱨᱮ ᱦᱟᱸᱜ ᱢᱮᱱᱟᱜ ᱟᱠᱟᱫ ᱞᱮᱭᱟ᱾ ᱦᱟᱱᱛᱮ ᱨᱮᱫᱚ ᱯᱟᱹᱪᱷᱞᱟᱹ ᱥᱮᱱ ᱫᱚ ᱯᱟᱹᱪᱷᱞᱟᱹ ᱥᱮᱫ ᱫᱚ ᱪᱟᱹᱞᱩ ᱟᱠᱟᱱᱟ᱾ ᱟᱨ ᱱᱚᱛᱮ ᱨᱮ ᱟᱹᱞᱤᱧᱟᱜ ᱥᱤᱱ ᱵᱟᱹᱱᱩᱜᱼᱟ ᱛᱚ᱾ ᱱᱚᱛᱮ ᱦᱟᱸᱜ ᱞᱤᱧ ᱱᱚᱛᱮ ᱨᱮ ᱤᱧ ᱢᱮᱱᱟ, ᱪᱚᱞᱚ᱾ ᱠᱟᱹᱴᱤᱡ ᱪᱚᱞᱚ, ᱠᱟᱹᱴᱤᱡ ᱨᱚᱯᱚᱲ ᱧᱚᱜ ᱦᱩᱭᱩᱜᱼᱟ, ᱚᱱᱠᱟ ᱢᱟ ᱴᱟᱭᱤᱢ ᱠᱚ ᱵᱟᱭ ᱧᱟᱢᱚᱜ ᱠᱟᱱᱟ᱾ ᱦᱳᱭ, ᱦᱳᱭ᱾ ᱚᱱᱟᱜᱮ ᱱᱟᱥᱮᱱᱟᱜ ᱴᱟᱭᱤᱢ ᱧᱟᱢ ᱟᱠᱟᱱᱟ, ᱵᱤᱡᱤ ᱵᱷᱤᱛᱤᱨ ᱨᱮ ᱛᱚ᱾ ᱦᱮᱸ, ᱦᱮᱸ᱾ ᱱᱟᱥᱮᱱᱟᱜ ᱠᱟᱹᱴᱤᱡ ᱴᱟᱭᱤᱢ ᱧᱟᱢ ᱟᱠᱟᱱᱟ, ᱠᱟᱹᱴᱤᱡ᱾ ᱢᱟᱱᱮ ᱡᱟᱦᱟᱸ ᱠᱚᱢ ᱴᱟᱭᱤᱢ ᱵᱷᱤᱛᱤᱨ ᱨᱮ ᱡᱟᱦᱟᱸ ᱜᱮᱵᱚᱱ ᱜᱟᱞᱚᱪ ᱵᱟᱲᱟ ᱜᱚᱫᱟ, ᱡᱩᱲᱟᱹᱣ ᱜᱚᱫᱚᱜ ᱛᱟᱵᱚᱱ ᱯᱮ᱾ ᱦᱳᱭ, ᱦᱳᱭ᱾ ᱚᱠᱚᱭ ᱠᱚ ᱡᱩᱫᱤ ᱯᱮ ᱧᱮᱞᱮᱫ ᱠᱷᱟᱱ ᱫᱚ᱾ ᱦᱳᱭ᱾ ᱟᱨ ᱥᱟᱺᱜᱤᱧ ᱠᱷᱚᱡ ᱜᱮ ᱱᱟᱥᱮ ᱱᱟᱥᱮ ᱞᱮ ᱧᱮᱞ ᱧᱚᱜ ᱦᱚᱪᱚ ᱯᱮᱭᱟ ᱦᱟᱸᱜ᱾ ᱦᱳᱭ᱾ ᱚᱠᱟ ᱞᱮᱠᱟ ᱯᱷᱤᱞᱢ ᱥᱩᱴᱤᱝ ᱦᱩᱭᱩᱜ ᱠᱟᱱᱟ᱾ ᱦᱳᱭ᱾ ᱟᱨ ᱥᱩᱨ ᱫᱚ ᱦᱟᱸᱜ ᱠᱚ ᱴᱷᱤᱠᱟᱹ ᱞᱮᱭᱟ᱾ ᱴᱷᱤᱠᱟᱹ ᱞᱮᱭᱟ᱾ ᱴᱷᱤᱠ, ᱡᱩᱫᱤ ᱠᱚ ᱴᱷᱤᱠᱟᱹᱭᱟ, ᱨᱚᱦᱮ ᱫᱟᱠᱚ ᱦᱟᱸᱜ᱾ ᱦᱳᱭ᱾ ᱟᱹᱰᱤ ᱵᱷᱚᱭᱟᱱᱚᱠ ᱥᱤᱱ ᱱᱤᱛᱚᱜ ᱥᱩᱴᱤᱝ ᱪᱟᱹᱞᱩ ᱟᱠᱟᱱᱟ᱾ ᱪᱟᱹᱞᱩ ᱟᱠᱟᱱᱟ ᱯᱩᱨᱟᱹ᱾ ᱜᱟᱨᱡᱟᱜ ᱠᱟᱱ ᱛᱟᱞᱮᱭᱟ ᱠᱚ ᱦᱟᱱᱛᱮ ᱨᱮ᱾ ᱚᱠᱚᱭ ᱛᱟᱨ ᱦᱟᱸᱜ ᱵᱤᱡᱤ ᱠᱚᱲᱟ ᱮᱱᱴᱟᱨᱴᱮᱱᱢᱮᱱᱴ ᱡᱚᱦᱟᱨ ᱫᱟᱫᱟ ᱠᱤᱱ ᱞᱟᱹᱭ ᱠᱮᱜᱼᱟ᱾ ᱦᱳᱭ᱾ ᱦᱟᱱᱛᱮ ᱨᱮ ᱡᱟᱨᱢᱟᱜ ᱛᱟᱨᱢᱟᱜ ᱠᱚ ᱫᱩᱲᱩᱵ ᱟᱠᱟᱱᱟ, ᱩᱱᱠᱩ ᱠᱟᱹᱴᱤᱡ ᱞᱟᱝ ᱫᱮᱠᱷᱟᱣ ᱧᱚᱜ᱾ ᱪᱚᱞᱚ, ᱪᱚᱞᱚ, ᱫᱮᱠᱷᱟ, ᱫᱮᱠᱷᱟ᱾ ᱱᱚᱜᱼᱚᱭ ᱱᱚᱛᱮ ᱨᱮ, ᱱᱚᱜᱼᱚᱭ ᱠᱟᱹᱴᱤᱡ ᱛᱟᱞᱟᱝ ᱠᱚ ᱫᱩᱲᱩᱵ ᱧᱚᱜ ᱟᱠᱟᱱᱟ ᱱᱚᱛᱮ ᱨᱮ᱾ ᱱᱩᱠᱤᱱ ᱜᱚᱬᱮᱥ ᱢᱟᱢᱚ ᱛᱟᱹᱠᱤᱱ, ᱢᱟᱢᱚ, ᱢᱟᱢᱚ, ᱢᱟᱢᱚ ᱠᱟᱹᱴᱤᱡ ᱦᱤᱡᱩᱜ ᱵᱤᱱ᱾ ᱠᱟᱹᱴᱤᱡ ᱦᱟᱭ ᱧᱚᱜ ᱵᱤᱱ, ᱞᱟᱭᱤᱵᱷ, ᱦᱟᱭ᱾ ᱞᱟᱭᱤᱵᱷ᱾ ᱟᱨᱮ ᱦᱟᱭ, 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 ᱦᱟᱭ᱾ ᱤᱭᱩᱴᱩᱵᱽ ᱞᱟᱭᱤᱵᱷ᱾ ᱥᱟᱱᱟᱢ ᱠᱚ ᱡᱚᱦᱟᱨ ᱜᱮ ᱟᱨ ᱵᱚᱭᱦᱟ ᱛᱟᱹᱠᱤᱱ ᱥᱟᱞᱟᱜ ᱧᱟᱯᱟᱢ ᱦᱩᱭ ᱟᱠᱟᱱᱟ᱾ ᱟᱹᱰᱤ ᱱᱟᱯᱟᱭ ᱥᱩᱴ ᱪᱟᱹᱞᱩ ᱟᱠᱟᱱᱟ᱾ ᱟᱫᱚ ᱚᱱᱟᱜᱮ ᱟᱞᱮ ᱠᱟᱹᱴᱤᱡ ᱱᱚᱛᱮ ᱨᱮ ᱱᱟᱥᱮᱱᱟᱜ ᱨᱚᱯᱚᱲ ᱵᱟᱲᱟ ᱦᱩᱭᱩᱜ ᱠᱟᱱᱟ᱾ ᱨᱚᱯᱚᱲ ᱵᱟᱲᱟ ᱦᱩᱭᱩᱜ ᱠᱟᱱᱟ, ᱫᱩᱠ ᱥᱩᱠ ᱟᱹᱰᱤ ᱫᱤᱱ᱾ ᱟᱨ ᱯᱷᱟᱥᱴ ᱴᱟᱭᱤᱢ ᱟᱹᱞᱤᱧ ᱫᱚ ᱟᱹᱵᱤᱱᱟᱜ ᱞᱟᱭᱤᱵᱷ ᱨᱮ ᱦᱤᱡᱩᱜ ᱠᱟᱱᱟ᱾ ᱴᱷᱤᱠ, ᱴᱷᱤᱠ, ᱯᱷᱟᱥᱴ ᱴᱟᱭᱤᱢ᱾ ᱟᱨ ᱵᱟᱦᱟᱫᱩᱨ ᱵᱚᱭᱦᱟ ᱛᱟᱹᱠᱤᱱᱟᱜ ᱞᱟᱭᱤᱵᱷ ᱨᱮ ᱵᱷᱚᱬᱡᱟ ᱛᱟᱠᱚ ᱢᱮᱱᱟᱜ ᱯᱮᱭᱟ ᱥᱮ ᱵᱟᱝᱟ? ᱢᱮᱱᱟᱜ ᱠᱚᱣᱟ᱾ ᱢᱮᱱᱟᱜ ᱠᱚᱣᱟ᱾ ᱟᱨ ᱡᱚᱛᱚ ᱱᱟᱯᱟᱭ ᱵᱟᱲᱟ ᱜᱮᱛᱚ? ᱦᱳᱭ, ᱱᱟᱯᱟᱭ ᱜᱮ᱾ ᱪᱚᱞᱚ, ᱱᱟᱯᱟᱭ ᱜᱮ ᱛᱟᱦᱮᱸ ᱠᱚᱜ ᱯᱮ᱾ ᱴᱷᱤᱠ᱾ ᱟᱨ ᱥᱟᱱᱟᱢ ᱠᱚ I love you. ᱟᱨ ᱟᱹᱵᱤᱱ ᱦᱚᱸ I love you. ᱟᱹᱰᱤ ᱟᱹᱰᱤ᱾ ᱛᱚ, ᱱᱚᱜᱼᱚᱭ ᱱᱚᱝᱠᱟ ᱪᱟᱹᱞᱩ ᱟᱠᱟᱱ ᱛᱟᱵᱚᱱᱟ ᱠᱟᱹᱢᱤ ᱦᱚᱨᱟ᱾ ᱞᱟᱭᱤᱵᱷ ᱨᱮ ᱦᱮᱡ ᱦᱩᱭ ᱟᱠᱟᱱᱟ᱾ ᱡᱚᱦᱟᱨ ᱜᱮ᱾ ᱵᱟᱹᱭ ᱵᱟᱹᱭ ᱞᱤᱧ ᱨᱚᱲᱮᱫᱼᱟ, ᱟᱸᱡᱚᱢᱟᱠᱚ ᱵᱟᱠᱷᱟᱡ᱾ ᱥᱚᱨᱴ ᱪᱟᱹᱞᱩ ᱟᱠᱟᱱᱟ ᱥᱮ ᱚᱱᱟᱛᱮ᱾ ᱥᱚᱨᱴ ᱪᱟᱹᱞᱩ ᱟᱠᱟᱱᱟ, ᱵᱟᱹᱭ ᱵᱟᱹᱭ ᱞᱤᱧ ᱨᱚᱲᱮᱫᱼᱟ ᱚᱱᱟ ᱠᱷᱟᱹᱛᱤᱨ᱾ ᱥᱤᱨᱤᱭᱟᱥ ᱥᱤᱱ᱾ ᱛᱟᱯᱟᱢ ᱠᱟᱱᱟ ᱠᱚ᱾ ᱛᱟᱯᱟᱢ ᱠᱟᱱᱟ ᱠᱚ ᱟᱹᱰᱤ ᱡᱳᱨ᱾ ᱠᱟᱹᱴᱤᱡ ᱛᱟᱞᱟᱝ ᱚᱱᱛᱮ ᱠᱷᱚᱱ ᱤᱧ ᱧᱮᱞ ᱦᱚᱪᱚᱭᱮᱫ ᱯᱮᱭᱟ᱾ ᱡᱚᱦᱟᱨ ᱜᱮ, ᱞᱟᱭᱤᱵᱷ ᱠᱟᱱᱟ᱾ ᱡᱚᱦᱟᱨ ᱜᱮ ᱜᱟᱭᱥ, ᱦᱟᱯᱮ ᱪᱚᱥᱢᱟ᱾ ᱪᱚᱥᱢᱟ᱾ ᱯᱤᱥᱛᱚᱞ ᱫᱮᱠᱷᱟᱣ ᱧᱚᱜ ᱢᱮ᱾ ᱢᱤᱫᱴᱤᱡ ᱜᱩᱞᱤ ᱠᱷᱟᱱ ᱜᱮ ᱵᱚᱛᱚᱨᱚᱜ ᱢᱮ ᱠᱩᱢᱟᱹᱝ, ᱤᱧ ᱞᱟᱹᱭᱟᱢ ᱠᱟᱱᱟ᱾ ᱵᱚᱛᱚᱨᱚᱜ ᱠᱟᱹᱱᱟᱹᱧ, ᱵᱚᱛᱚᱨᱚᱜ ᱠᱟᱹᱱᱟᱹᱧ᱾ ᱤᱧ ᱥᱟᱞᱟᱜ ᱦᱟᱛ ᱢᱤᱞᱟᱹᱣ ᱢᱮ, ᱵᱟᱠᱷᱟᱱ ᱟᱢ ᱦᱚᱸᱧ ᱯᱩᱴᱤ ᱜᱚᱫ ᱠᱟᱢᱟ᱾ ᱵᱟᱥ, ᱚᱱᱟ ᱵᱟᱱᱫᱩᱠ ᱫᱚ ᱛᱚᱵᱮ ᱟᱢ ᱤᱫᱤ ᱢᱮ᱾ ᱡᱚᱦᱟᱨ ᱜᱮ ᱥᱟᱱᱟᱢ ᱠᱚ᱾ ᱡᱚᱛᱚ ᱦᱚᱲ ᱱᱟᱯᱟᱭ ᱱᱟᱯᱟᱭ ᱨᱮᱜᱮ ᱯᱮ ᱢᱮᱱᱟᱜ ᱯᱮᱭᱟ ᱥᱮ? ᱱᱟᱯᱟᱭ ᱜᱮ ᱢᱮᱱᱟᱜ ᱯᱮᱭᱟ ᱡᱚᱛᱚ ᱜᱮ? What are you doing? ᱪᱮᱫ ᱯᱮ ᱪᱤᱠᱟᱹᱭᱮᱫ? ᱥᱩᱴᱤᱝ ᱟᱞᱮ, ᱥᱩᱴᱤᱝ᱾ ᱱᱚᱛᱮ ᱨᱮ ᱱᱩᱠᱤᱱ ᱠᱤᱱ ᱫᱩᱲᱩᱵ ᱟᱠᱟᱱᱟ᱾ ᱡᱚᱦᱟᱨ ᱜᱮ᱾ ᱟᱨ ᱱᱚᱜᱼᱚᱭ ᱱᱚᱝᱠᱟ ᱠᱟᱹᱴᱤᱡ ᱪᱟᱹᱞᱩ ᱵᱟᱲᱟ, ᱥᱩᱠ ᱫᱩᱠ ᱪᱟᱹᱞᱩ ᱟᱠᱟᱱᱟ᱾ ᱟᱫᱚ ᱫᱩᱲᱩᱵ ᱵᱟᱲᱟ ᱟᱠᱟᱱᱟ᱾ ᱚᱠᱚᱭ ᱠᱚᱣᱟᱜ ᱥᱤᱱ ᱢᱮᱱᱟᱜᱼᱟ, ᱩᱱᱠᱩ ᱠᱚ ᱠᱟᱹᱢᱤ᱾ ᱟᱞᱮᱭᱟᱜ ᱫᱚ ᱦᱟᱸᱜ ᱵᱟᱹᱱᱩᱜ᱾ ᱴᱷᱤᱠ ᱜᱮᱭᱟ᱾ ᱨᱤᱯᱞᱟᱭ ᱫᱤᱱ᱾ ᱚᱠᱚᱭᱟᱜ ᱯᱷᱤᱞᱢ ᱥᱩᱴ? ᱦᱮᱸ, ᱥᱩᱨ ᱧᱚᱜ᱾ ᱠᱟᱹᱢᱤ ᱪᱟᱹᱞᱩ ᱟᱠᱟᱱᱟ ᱥᱮ? ᱦᱳᱭ, ᱦᱳᱭ, ᱚᱱᱟ ᱵᱮᱥᱛᱚ ᱨᱮ ᱟᱹᱰᱤ ᱵᱮᱥᱛᱚ᱾ ᱟᱹᱰᱤ ᱵᱮᱥᱛᱚ᱾ ᱟᱨ ᱟᱹᱰᱤ ᱜᱟᱱ ᱦᱚᱲ ᱯᱩᱨᱟᱹ ᱥᱩᱴᱤᱝ ᱮᱫᱟ ᱞᱮ ᱥᱮ, ᱢᱟᱱᱮ ᱠᱟᱹᱢᱤ ᱦᱚᱸ ᱡᱳᱨᱥᱳᱨ ᱦᱩᱭᱟᱭ ᱠᱟᱱᱟ᱾ ᱚᱱᱟ ᱠᱷᱟᱹᱛᱤᱨ ᱩᱱᱤ ᱫᱚ ᱵᱮᱥᱛᱚ ᱛᱟᱭ ᱯᱩᱨᱟᱹ ᱱᱟᱨᱵᱷᱟᱥ ᱪᱟᱵᱟ ᱟᱠᱟᱱᱟ᱾ ᱤᱧᱟᱹᱜ ᱢᱮᱫ ᱦᱚᱸ ᱧᱮᱞ ᱫᱟᱲᱮᱭᱟᱜ ᱠᱟᱱᱟ ᱯᱮ, ᱧᱤᱫᱟᱹᱭᱮᱱ ᱜᱮᱭᱟ ᱥᱮ, ᱢᱮᱫ ᱠᱚ ᱱᱤᱛᱚᱜ ᱫᱚ ᱡᱟᱹᱯᱤᱫ ᱦᱤᱡᱩᱜ ᱠᱟᱱᱟ᱾ ᱛᱚ, ᱱᱚᱜᱼᱚ ᱱᱚᱝᱠᱟ ᱠᱟᱛᱷᱟ᱾ ᱟᱨ ᱱᱚᱛᱮ ᱨᱮ ᱟᱞᱮᱨᱮᱱ ᱵᱷᱤᱞᱤᱭᱟᱱ ᱱᱚᱰᱮ ᱟᱞᱮ ᱵᱷᱤᱞᱤᱭᱟᱱ ᱢᱮᱱᱟᱭᱟ, ᱢᱩᱱᱱᱟ ᱵᱷᱟᱭ᱾ ᱱᱚᱛᱮ ᱨᱮ DOP ᱢᱮᱱᱟᱜ ᱠᱚᱣᱟ ᱟᱞᱮᱨᱮᱱ᱾ ᱱᱚᱛᱮ ᱨᱮ ᱟᱵᱚ ᱥᱚᱛᱭᱚᱢ ᱵᱷᱟᱭ ᱛᱟᱹᱠᱤᱱ ᱢᱮᱱᱟᱜ ᱠᱤᱱᱟ᱾ ᱴᱷᱤᱠ ᱜᱮᱭᱟ ᱛᱚᱵᱮ ᱜᱟᱛᱮ ᱠᱚ, ᱱᱚᱜᱼᱚᱭ ᱱᱚᱝᱠᱟ ᱵᱟᱦᱨᱮ ᱯᱟᱥᱴᱟ ᱫᱚ ᱯᱩᱨᱟᱹ ᱧᱩᱛ ᱪᱟᱵᱟ ᱟᱠᱟᱱᱟ᱾ ᱛᱚ ᱯᱷᱤᱞᱢ ᱥᱩᱴᱤᱝ ᱪᱟᱹᱞᱩ ᱟᱠᱟᱱᱟ, ᱡᱤᱣᱤ ᱨᱤᱱᱤᱡ ᱨᱟᱹᱱᱤ᱾ ᱟᱨ ᱟᱹᱣᱨᱤ ᱜᱮ ᱪᱟᱵᱟᱜᱼᱟ᱾ ᱢᱟᱲᱟᱝ ᱫᱷᱟᱣ ᱞᱮ ᱥᱩᱴᱤᱝ ᱮᱫ ᱛᱟᱦᱮᱸᱫ, ᱚᱱᱟ ᱫᱟᱜ ᱠᱷᱟᱹᱛᱤᱨ ᱠᱟᱹᱴᱤᱡ ᱞᱮ ᱵᱚᱱᱫ ᱠᱮᱜᱼᱟ᱾ ᱫᱟᱜ ᱛᱟᱭᱚᱢ ᱫᱩᱥᱨᱟᱹ ᱞᱮ ᱮᱛᱚᱦᱚᱵ ᱠᱮᱜᱼᱟ᱾ ᱱᱤᱛᱚᱜ ᱦᱟᱸᱜ ᱪᱟᱹᱞᱩ ᱟᱠᱟᱱ ᱜᱮᱭᱟ᱾ ᱛᱤᱥ ᱪᱟᱵᱟᱜ ᱠᱟᱱᱟ ᱧᱮᱞ ᱦᱩᱭᱩᱜᱼᱟ᱾ ᱡᱳᱨᱥᱳᱨ ᱱᱤᱛᱚᱜ ᱦᱟᱸᱜ ᱧᱤᱫᱟᱹ ᱱᱚᱜᱼᱚᱭ 9 ᱵᱟᱡᱮ ᱦᱩᱭᱩᱜ ᱠᱟᱱ ᱜᱮᱭᱟ, ᱦᱟᱸᱜ ᱞᱮ ᱪᱷᱩᱴᱟᱹᱣ ᱟᱠᱟᱱ ᱜᱮᱭᱟ᱾ ᱛᱚ ᱴᱷᱤᱠ ᱜᱮᱭᱟ ᱛᱟᱵᱚᱱ, ᱛᱟᱭᱚᱢ ᱵᱤᱫᱟᱹᱞ ᱯᱷᱤᱞᱢ ᱵᱟᱨᱮᱛᱮ ᱦᱟᱸᱜ ᱟᱯᱰᱮᱴ ᱠᱚᱧ ᱵᱟᱲᱟᱭ ᱦᱚᱪᱚ ᱯᱮ ᱛᱟᱵᱚᱱᱟ᱾ ᱟᱨ ᱱᱚᱣᱟ ᱵᱷᱤᱰᱤᱭᱳ ᱫᱚ ᱦᱟᱸᱜ ᱱᱤᱝᱠᱟᱹ ᱫᱷᱟᱨᱟ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱡᱚᱦᱟᱨ ᱜᱮ᱾